ᱥᱟᱱᱟᱢ ᱠᱚ ᱥᱟᱹᱜᱩᱱ ᱥᱮᱛᱟᱜ᱾ ᱟᱨ ᱢᱤᱫᱴᱤᱡ ᱵᱞᱚᱜ ᱨᱮ ᱥᱟᱹᱜᱩᱱ ᱫᱟᱨᱟᱢ᱾ ᱤᱧ ᱜᱮ ᱱᱟᱨᱟᱭᱚᱬ ᱵᱟᱥᱠᱮ᱾ ᱟᱨ ᱟᱯᱮ ᱦᱚᱸ ᱵᱮᱥ ᱵᱟᱲᱟ ᱜᱮ ᱢᱮᱱᱟᱜ ᱟᱠᱟᱫ ᱯᱮᱭᱟ ᱥᱮ ᱵᱟᱝᱟ? ᱤᱧ ᱦᱚᱸ ᱵᱮᱥ ᱜᱮ ᱢᱮᱱᱟᱜ ᱟᱠᱟᱫᱤᱧᱟ᱾ ᱟᱨ ᱛᱮᱦᱮᱧ ᱫᱚ ᱱᱟᱜ ᱟᱬᱜᱟᱛ ᱨᱤᱧ ᱛᱩᱯᱩ ᱜᱚᱫ ᱮᱱᱛᱮ ᱯᱩᱨᱟᱹ ᱛᱩᱯᱩ ᱵᱟᱲᱟ ᱦᱩᱭᱱᱟ᱾ ᱟᱨ ᱛᱮᱦᱮᱧ ᱫᱚ ᱞᱟᱹᱭᱟᱫ ᱯᱮ ᱛᱟᱦᱮᱸᱧ ᱯᱟᱹᱪᱷᱞᱟᱹ ᱵᱷᱤᱰᱤᱭᱳ ᱨᱮ ᱱᱟᱜ, ᱛᱟᱭᱱᱚᱢ ᱵᱷᱤᱰᱤᱭᱳ ᱨᱮ ᱢᱮᱱᱟᱜ ᱟᱠᱟᱫ, ᱟᱭ ᱵᱚᱴᱚᱱ ᱨᱮ ᱱᱟᱜ ᱤᱧ ᱫᱚᱦᱚ ᱠᱟᱜᱼᱟ ᱥᱟᱭᱤᱰ ᱨᱮ, ᱚᱱᱟ ᱨᱮ ᱱᱟᱜ ᱡᱚᱵ ᱤᱧ ᱧᱟᱢ ᱟᱠᱟᱫᱼᱟ ᱞᱟᱹᱭ ᱤᱧ᱾ ᱟᱫᱚ ᱱᱟᱜ ᱚᱸᱰᱮ ᱱᱟᱜ ᱛᱮᱦᱮᱧ ᱞᱮ ᱪᱟᱞᱟᱜᱼᱟ ᱱᱟᱜ ᱧᱮᱞ, ᱠᱳᱢᱯᱟᱱᱤ ᱧᱮᱞ᱾ ᱟᱨ ᱛᱮᱦᱮᱧ ᱠᱟᱹᱴᱤᱡ ᱰᱟᱸᱰᱟ ᱦᱟᱹᱥᱩ ᱨᱮ, ᱰᱟᱸᱰᱟ ᱦᱟᱹᱥᱩ ᱱᱟᱜ ᱟᱹᱣᱨᱤ ᱪᱟᱵᱟᱜ ᱛᱤᱧᱟᱹ, ᱚᱱᱟ ᱞᱟᱹᱜᱤᱫ ᱨᱟᱱ ᱱᱟᱜ ᱵᱟᱹᱦᱩ ᱱᱚᱰᱮ ᱫᱚᱦᱚ ᱟᱠᱟᱫᱤᱧᱟ, ᱱᱚᱰᱮ ᱮᱢ ᱟᱠᱟᱫᱤᱧᱟ᱾ ᱟᱨ ᱟᱡ ᱫᱚ ᱱᱟᱜ ᱱᱚᱜᱼᱚ ᱱᱚᱛᱮ ᱨᱮ ᱫᱩᱲᱩᱵ ᱟᱠᱟᱱᱟᱭ᱾ ᱟᱡ ᱫᱚ ᱱᱟᱜ ᱡᱟᱸᱜᱟ ᱦᱟᱹᱥᱩ ᱧᱚᱜ ᱮ ᱠᱟᱱᱟ, ᱟᱫᱚ ᱡᱟᱸᱜᱟ ᱦᱟᱹᱥᱩᱭ ᱠᱟᱱᱟ ᱚᱸᱰᱮ ᱱᱟᱜ᱾ ᱟᱨ ᱵᱮᱥ ᱦᱚᱸ ᱱᱟᱜ ᱵᱟᱭ ᱵᱩᱡᱷᱟᱹᱣᱮᱜᱼᱟ᱾ ᱫᱮᱞᱟ ᱵᱚ ᱨᱟᱱ ᱠᱟᱹᱴᱤᱡ ᱵᱚᱱ ᱡᱚᱢ ᱞᱮᱜᱮ, ᱤᱱᱟᱹ ᱯᱚᱨᱮ ᱱᱟᱜ ᱮᱛᱚᱦᱚᱵᱟᱵᱚᱱ ᱫᱩᱥᱨᱟ ᱵᱞᱚᱜ᱾ ᱨᱟᱱ ᱠᱚ ᱱᱟᱜ ᱡᱚᱢ ᱵᱟᱲᱟ ᱦᱩᱭᱱᱟ᱾ ᱟᱨ ᱱᱤᱛᱚᱜ ᱫᱚ ᱱᱟᱜ ᱡᱟᱠᱤ ᱠᱩᱱᱩ ᱟᱡ ᱦᱤᱞᱤ ᱚᱱᱛᱮ ᱨᱮ ᱵᱚᱨᱟ ᱛᱚᱨᱠᱟᱨᱤ ᱠᱚ ᱟᱹᱠᱷᱨᱤᱧᱮᱜᱼᱟ᱾ ᱟᱨ ᱜᱤᱫᱽᱨᱟᱹ ᱠᱚ ᱚᱱᱛᱮ ᱨᱮ ᱢᱮᱱᱟᱜ ᱟᱠᱟᱫ ᱠᱚᱣᱟ᱾ ᱟᱭᱳ ᱱᱚᱰᱮ ᱫᱩᱲᱩᱵ ᱟᱠᱟᱱᱟᱭ᱾ ᱟᱨ ᱚᱱᱛᱮ ᱨᱮ ᱱᱟᱜ ᱜᱤᱫᱽᱨᱟᱹ ᱠᱚ ᱩᱱᱠᱩ ᱚᱸᱰᱮ ᱧᱮᱞᱮᱫ ᱠᱚᱣᱟ ᱠᱚ᱾ ᱟᱨ ᱫᱮᱞᱟ ᱵᱚ, ᱵᱟᱹᱦᱩ ᱵᱚᱱ ᱯᱩᱭᱥᱟᱹ ᱵᱚᱱ ᱠᱚᱭ ᱞᱮᱜᱮ, ᱤᱱᱟᱹ ᱯᱚᱨᱮ ᱵᱚᱱ ᱪᱟᱞᱟᱜᱼᱟ ᱵᱚᱨᱟ ᱟᱹᱜᱩ, ᱵᱟᱹᱦᱩ ᱱᱟᱜ ᱟᱹᱜᱩ ᱵᱚᱱ ᱵᱷᱮᱡᱟᱭᱟ᱾ ᱟᱨ ᱟᱞᱮ ᱦᱤᱨᱳ ᱩᱱᱤ ᱚᱸᱰᱮ ᱧᱮᱞᱮᱯᱮ, ᱠᱚᱭᱚᱜ ᱟᱠᱟᱫ ᱪᱮᱫ ᱞᱮᱠᱟ᱾ ᱟᱨ ᱵᱟᱹᱦᱩ ᱱᱟᱜ ᱚᱸᱰᱮ ᱢᱮᱱᱟᱜ ᱟᱠᱟᱫᱮᱭᱟ, ᱯᱩᱭᱥᱟᱹ ᱩᱰᱩᱠᱮᱜᱼᱟᱭ᱾ ᱟᱨ ᱞᱤᱧ ᱪᱟᱞᱟᱜᱼᱟ ᱟᱨ ᱵᱚᱨᱟ ᱞᱤᱧ ᱡᱚᱢᱟ᱾ ᱤᱧ ᱦᱚᱸ ᱪᱟᱞᱟᱜ ᱟᱹᱧ? ᱦᱳᱭ, ᱟᱢ ᱦᱚᱸ ᱪᱟᱞᱟᱜ ᱟᱢ᱾ ᱟᱨ ᱫᱮᱞᱟ ᱵᱚᱱ ᱡᱚᱞᱠᱷᱤᱭᱟ ᱟᱹᱜᱩ ᱵᱚᱱ ᱪᱟᱞᱟᱣ ᱞᱮᱱ ᱜᱮ᱾ ᱵᱟᱹᱦᱩᱭ ᱩᱰᱩᱠ ᱠᱟᱱ ᱛᱟᱵᱚᱱᱟ ᱡᱚᱞᱠᱷᱤᱭᱟ ᱟᱹᱜᱩ᱾ ᱡᱚᱞᱠᱷᱤᱭᱟ ᱱᱚᱰᱮ ᱡᱟᱠᱤ ᱧᱮᱞᱮᱫ ᱠᱚᱣᱟ ᱯᱮ, ᱜᱩᱞᱤ ᱠᱚ ᱠᱷᱟᱹᱲ ᱠᱟᱱᱟ᱾ ᱟᱨ ᱡᱚᱞᱠᱷᱤᱭᱟ ᱫᱚ ᱱᱟᱦᱟᱜ ᱚᱸᱰᱮ ᱠᱚ ᱵᱮᱱᱟᱣᱮᱫᱼᱟ᱾ ᱱᱚᱰᱮ ᱵᱚᱱ ᱧᱮᱞ ᱵᱚᱱᱟ, ᱱᱩᱭ ᱠᱩᱱᱩ ᱠᱟᱱᱟᱭ᱾ ᱚᱸᱰᱮ ᱠᱩᱴᱤᱡ ᱠᱚᱣᱟ ᱠᱚ ᱜᱩᱞᱤ ᱠᱚ᱾ ᱫᱮᱞᱟ ᱵᱚ ᱪᱟᱞᱟᱣ ᱞᱮᱱ ᱜᱮ ᱵᱟᱹᱦᱩ ᱥᱮᱫ᱾ ᱫᱚᱭ ᱵᱚᱨᱟ ᱦᱮᱡ ᱮᱱᱟ, ᱫᱚᱭ ᱵᱚᱨᱟ᱾ ᱱᱚᱣᱟ ᱫᱚ ᱡᱟᱠᱤ, ᱦᱟᱱᱮ ᱪᱮᱫ ᱠᱟᱱᱟ? ᱦᱟᱱᱮ ᱱᱚᱣᱟ ᱫᱚ ᱪᱮᱫ ᱨᱮᱭᱟᱜ ᱜᱷᱩᱜᱽᱱᱤ? ᱚᱱᱟ ᱥᱟᱶᱛᱮ ᱱᱚᱣᱟ ᱫᱚ ᱦᱩᱭᱩᱜ ᱠᱟᱱᱟ ᱟᱹᱞᱩᱫᱚᱢ᱾ ᱵᱟᱝ, ᱱᱚᱣᱟ ᱫᱚ ᱜᱷᱩᱜᱽᱱᱤ᱾ ᱱᱚᱣᱟ ᱫᱚ ᱱᱟᱦᱟᱜ ᱪᱮᱛᱟ ᱟᱹᱞᱩᱫᱚᱢ ᱠᱟᱱᱟ᱾ ᱟᱨ ᱯᱟᱹᱜᱤ, ᱟᱢᱟᱜ ᱵᱚᱨᱟ ᱟᱹᱜᱩᱭ ᱛᱟᱢ᱾ ᱦᱮᱸ? ᱵᱮᱸᱜᱟᱲ ᱨᱟᱯᱟᱜ ᱪᱷᱩᱴᱟᱹᱣ ᱠᱟᱱ ᱛᱟᱞᱮᱭᱟ ᱯᱟᱹᱜᱤ᱾ ᱟᱨ ᱵᱚᱨᱟ ᱟᱹᱜᱩᱭᱮᱫᱼᱟ ᱱᱟᱦᱟᱜ᱾ ᱟᱨ ᱫᱮᱞᱟ ᱵᱚᱱ ᱱᱚᱰᱮ ᱜᱩᱞᱤ ᱠᱷᱮᱲᱟ ᱵᱚᱱ ᱧᱮᱞ ᱧᱚᱜ ᱠᱚᱣᱟ᱾ ᱟᱨ ᱱᱩᱭ ᱱᱚᱰᱮ ᱠᱩᱱᱩ ᱦᱟᱨᱟ ᱟᱠᱟᱱ ᱛᱮ ᱟᱫᱚ ᱨᱟᱹᱜᱤᱜ ᱠᱟᱱᱟᱭ, ᱤᱥᱤᱲ ᱵᱟᱲᱟᱭᱮᱫᱼᱟᱭ᱾ ᱟᱨ ᱱᱩᱱᱤ ᱟᱞᱮ ᱦᱤᱨᱳ ᱦᱮᱡ ᱜᱚᱫ ᱮᱱᱟᱭ ᱜᱩᱞᱤ ᱠᱷᱮᱲᱚ᱾ ᱟᱨ ᱧᱮᱞ ᱠᱚᱯᱮ, ᱫᱮᱞᱟ ᱵᱚᱱ᱾ ᱛᱤᱠᱤᱱ ᱫᱚ ᱱᱟᱦᱟᱜ ᱛᱟᱭᱱᱚᱢ ᱛᱮᱠᱤᱱ ᱦᱤᱡᱩᱜ ᱠᱟᱱᱟ᱾ ᱟᱨ ᱤᱧ ᱫᱚ ᱱᱟᱦᱟᱜ ᱱᱚᱜᱼᱚᱭ ᱢᱟᱲᱟᱝ ᱛᱤᱧ ᱥᱟᱵ ᱟᱹᱜᱩ ᱟᱠᱟᱫ ᱞᱚᱞᱚ ᱞᱚᱞᱚ᱾ ᱟᱨ ᱞᱚᱞᱚ ᱞᱚᱞᱚ ᱜᱮ ᱱᱟᱦᱟᱜ ᱡᱚᱢ ᱦᱩᱭᱩᱜᱼᱟ᱾ ᱟᱨ ᱱᱚᱰᱮ ᱠᱟᱹᱡ ᱛᱮᱜᱮ ᱵᱚᱱ ᱫᱚᱦᱚ ᱧᱚᱜᱟ᱾ ᱟᱨ ᱟᱹᱰᱤᱧ ᱵᱮᱠᱟᱨ ᱟᱠᱟᱫᱼᱟ, ᱦᱤᱨᱤᱡ ᱧᱚᱜ ᱟᱠᱟᱫᱟᱹᱧ᱾ ᱛᱚ ᱥᱟᱱᱟᱢ ᱠᱚ ᱱᱚᱰᱮ ᱱᱟᱦᱟᱜ ᱡᱚᱢ ᱧᱚᱜ ᱦᱩᱭᱩᱜᱼᱟ᱾ ᱟᱨ ᱫᱮᱞᱟ ᱵᱚᱱ ᱡᱚᱢ ᱞᱮᱜᱮ᱾ ᱟᱨ ᱱᱩᱭ ᱛᱟᱨᱟ ᱦᱮᱡ ᱮᱱᱟ ᱦᱤᱨᱳ ᱛᱟᱞᱮ᱾ ᱟᱨ ᱱᱚᱰᱮ ᱠᱟᱹᱴᱤᱡ ᱱᱟᱦᱟᱜ ᱟᱡ ᱦᱚᱸ ᱱᱟᱦᱟᱜ ᱢᱮᱥᱟ ᱧᱚᱜᱚᱜᱼᱟ᱾ ᱟᱨ ᱵᱟᱹᱦᱩ ᱱᱟᱦᱟᱜ ᱚᱸᱰᱮ ᱛᱤᱸᱜᱩ ᱠᱟᱱᱟ, ᱧᱩᱛ ᱜᱮᱯᱮ ᱧᱮᱞᱮ ᱠᱟᱱᱟ᱾ ᱟᱨ ᱫᱮᱞᱟ ᱵᱚ ᱡᱚᱢ ᱞᱮᱜᱮ᱾ ᱦᱳᱭ᱾ ᱤᱱᱟᱹ ᱯᱚᱨᱮ ᱮᱛᱚᱦᱚᱵ ᱟᱵᱚᱱ ᱵᱞᱚᱜ᱾ ᱦᱳᱭ᱾ ᱛᱚ ᱟᱨ ᱢᱤᱫ ᱡᱚᱠᱷᱮᱡ ᱱᱟᱦᱟᱜ ᱵᱟᱹᱦᱩ ᱟᱹᱜᱩ ᱪᱟᱞᱟᱣ ᱠᱟᱱᱟ᱾ ᱦᱳᱭ᱾ ᱟᱨ ᱛᱮᱦᱮᱧ ᱫᱚ ᱜᱤᱫᱽᱨᱟᱹ ᱞᱮ ᱡᱟᱹᱥᱛᱤ ᱧᱚᱜ ᱮᱱᱟ᱾ ᱟᱞᱮ ᱴᱷᱮᱱ ᱢᱟ ᱡᱟᱦᱟᱸ ᱠᱤ ᱜᱤᱫᱽᱨᱟᱹ ᱱᱟᱦᱟᱜ ᱡᱟᱹᱥᱛᱤ ᱧᱚᱜ ᱜᱮᱭᱟ ᱠᱚ᱾ ᱟᱨ ᱚᱱᱟ ᱠᱷᱟᱹᱛᱤᱨ ᱱᱟᱦᱟᱜ ᱞᱮ ᱟᱨ ᱫᱩᱥᱨᱟᱹ ᱵᱟᱹᱦᱩ ᱟᱹᱜᱩ ᱪᱟᱞᱟᱣ ᱠᱟᱱᱟᱭ᱾ ᱟᱨ ᱵᱟᱞᱮ ᱦᱩᱭ ᱞᱮᱱᱟ᱾ ᱟᱨ ᱱᱚᱜᱼᱚ ᱱᱚᱝᱠᱟ ᱞᱮ ᱡᱚᱢ ᱟᱠᱟᱫ ᱡᱮ, ᱡᱮᱦᱮᱛᱩ ᱩᱱᱤ ᱚᱸᱰᱮ ᱢᱤᱫᱴᱤᱡ ᱟᱞᱮ ᱡᱚᱢᱮᱜᱼᱟᱭ᱾ ᱟᱨ ᱱᱚᱜᱼᱚ ᱚᱸᱰᱮ ᱦᱤᱨᱤᱡ ᱯᱟᱹᱥᱤᱨ ᱞᱮ ᱡᱚᱢ ᱟᱠᱟᱫ᱾ ᱟᱨ ᱨᱮᱯᱮᱡ ᱟᱛᱮ ᱞᱮ ᱡᱚᱢ ᱠᱮᱜᱼᱟ, ᱚᱱᱟ ᱠᱷᱟᱹᱛᱤᱨ ᱦᱤᱨᱤᱡ ᱧᱚᱜ ᱮᱱᱟ᱾ ᱟᱨ ᱪᱮᱫ ᱞᱮᱠᱟ ᱞᱟᱹᱭᱮᱜᱼᱟᱭ ᱩᱱᱤ ᱢᱤᱫᱴᱤᱡ ᱟᱞᱮᱭᱤᱡ ᱦᱤᱨᱳ, ᱧᱮᱞᱮ ᱯᱮ᱾ ᱞᱟᱹᱭ ᱢᱮ᱾ ᱦᱮᱸ? ᱟᱫᱚ ᱛᱟᱯᱚᱨᱮ ᱱᱟᱦᱟᱜ ᱫᱩᱥᱨᱟᱹ ᱟᱹᱜᱩᱭᱮᱜᱼᱟᱭ, ᱡᱚᱢ ᱧᱚᱜ ᱛᱮᱵᱚᱱ, ᱤᱱᱟᱹ ᱯᱚᱨᱮ ᱱᱟᱦᱟᱜ ᱨᱮᱰᱤ ᱵᱟᱲᱟ ᱦᱩᱭᱩᱜᱼᱟ᱾ ᱨᱮᱰᱤ ᱵᱟᱲᱟ ᱦᱩᱭ ᱯᱚᱨᱮ ᱡᱟᱠᱤ ᱡᱚᱵ ᱱᱟᱜ ᱤᱧ ᱧᱟᱢ ᱟᱠᱟᱫᱼᱟ, ᱚᱱᱟ ᱞᱟᱹᱜᱤᱫ ᱪᱟᱞᱟᱣ ᱦᱩᱭᱩᱜᱼᱟ᱾ ᱟᱨ ᱱᱚᱣᱟ ᱠᱚ ᱱᱟᱦᱟᱜ ᱡᱚᱢ ᱧᱚᱜ ᱛᱤᱧ, ᱟᱨ ᱟᱢ ᱠᱟᱹᱴᱤᱡ ᱫᱩᱥᱨᱟᱹ ᱡᱚᱢ ᱵᱟᱲᱟ ᱠᱟᱛᱮᱫ ᱛᱟᱯᱚᱨᱮ ᱩᱰᱩᱠ ᱦᱩᱭᱩᱜᱼᱟ᱾ ᱫᱮᱞᱟ ᱵᱚᱱ ᱛᱚᱵᱮ ᱡᱚᱢ ᱞᱮᱜᱮ ᱵᱚᱱ, ᱵᱟᱹᱦᱩ ᱟᱹᱜᱩᱭ ᱞᱮᱜᱮ, ᱤᱱᱟᱹ ᱯᱚᱨᱮ ᱱᱟᱦᱟᱜ ᱡᱚᱢ ᱦᱩᱭᱩᱜ ᱛᱮ ᱫᱮᱞᱟ ᱵᱚᱱ ᱪᱟᱞᱟᱜᱼᱟ᱾ ᱡᱚᱢ ᱵᱟᱲᱟ ᱦᱩᱭ ᱯᱚᱨᱮ ᱥᱟᱯᱲᱟᱣ ᱨᱮᱰᱤ ᱠᱟᱹᱱᱟᱹᱧ ᱱᱟᱦᱟᱜ᱾ ᱟᱨ ᱱᱤᱛᱚᱜ ᱫᱚ ᱱᱟᱦᱟᱜ ᱞᱤᱧ ᱩᱰᱩᱠᱚᱜ ᱠᱟᱱᱟ᱾ ᱵᱮᱜᱽ ᱫᱚ ᱱᱟᱦᱟᱜ ᱤᱧ ᱜᱚᱜ ᱞᱟᱹᱜᱤᱫᱼᱟ᱾ ᱟᱨ ᱫᱮᱞᱟ ᱵᱚᱱ ᱪᱟᱞᱟᱣ ᱞᱮᱱ ᱜᱮ᱾ ᱟᱨ ᱱᱟᱦᱟᱜ ᱪᱟᱞᱟᱣ ᱦᱩᱭᱩᱜᱼᱟ᱾ ᱛᱚ ᱜᱟᱹᱰᱤ ᱛᱮ ᱱᱟᱦᱟᱜ ᱞᱮ ᱩᱰᱩᱠ ᱠᱟᱱᱟ᱾ ᱟᱨ ᱛᱟᱭᱱᱚᱢ ᱨᱮ ᱱᱟᱦᱟᱜ ᱵᱟᱨᱭᱟ ᱦᱤᱡᱩᱜ ᱠᱟᱱ ᱜᱮᱭᱟ ᱠᱤᱱ ᱵᱟᱨ ᱦᱚᱲ᱾ ᱟᱨ ᱢᱟᱲᱟᱝ ᱨᱮᱦᱚᱸ ᱢᱤᱫ ᱦᱚᱲ ᱢᱮᱱᱟᱜ ᱟᱠᱟᱫᱮᱭᱟ᱾ ᱴᱳᱴᱟᱞ ᱦᱩᱭᱩᱜ ᱠᱟᱱᱟ ᱞᱮ ᱢᱚᱬᱮ ᱦᱚᱲ᱾ ᱟᱨ ᱪᱟᱞᱟᱣ ᱦᱩᱭᱩᱜ ᱠᱟᱱᱟ, ᱫᱮᱞᱟ ᱵᱚᱱ ᱪᱟᱞᱟᱣ ᱞᱮᱱ ᱜᱮ᱾ ᱱᱟᱦᱟᱜ ᱥᱮᱴᱮᱨ ᱜᱚᱫ ᱟᱠᱟᱫ ᱞᱮ ᱟᱨ ᱪᱟᱞᱟᱜ ᱠᱟᱱ ᱜᱮᱭᱟᱞᱮ ᱱᱟᱦᱟᱜ᱾ ᱟᱨ ᱞᱟᱜᱽᱵᱷᱟᱜᱽ ᱪᱳᱣᱫᱩᱣᱟᱨ ᱥᱮᱴᱮᱨ ᱟᱠᱟᱫ ᱞᱮ᱾ ᱟᱨ ᱫᱟᱜ ᱠᱟᱹᱴᱤᱡ ᱞᱮ ᱱᱚᱣᱟ ᱫᱚᱠᱟᱱ ᱠᱚᱨᱮ ᱞᱮ ᱧᱩ ᱵᱟᱲᱟ ᱧᱚᱜᱮᱜᱼᱟ᱾ ᱟᱨ ᱢᱤᱫ ᱦᱚᱲ ᱦᱮᱡ ᱮᱱ ᱛᱟᱞᱮᱭᱟ ᱦᱟᱹᱱᱤ ᱛᱚᱨᱟ᱾ ᱟᱨ ᱫᱮᱞᱟ ᱵᱚ ᱧᱩ ᱵᱟᱲᱟ ᱠᱟᱛᱮᱫ ᱪᱟᱞᱟᱣ ᱦᱩᱭᱩᱜᱼᱟ᱾ ᱢᱟ ᱛᱚᱵᱮ, ᱱᱚᱜᱼᱚ ᱱᱚᱣᱟ ᱠᱳᱢᱯᱟᱱᱤ ᱞᱮ ᱦᱮᱡ ᱞᱮᱱ ᱛᱟᱦᱮᱸᱫ᱾ ᱟᱨ ᱱᱚᱣᱟ ᱠᱳᱢᱯᱟᱱᱤ ᱫᱚ ᱱᱚᱝᱠᱟ ᱛᱮᱫᱚ ᱱᱟᱦᱟᱜ ᱠᱚ ᱞᱳᱰᱟ, ᱟᱨ ᱚᱱᱛᱮ ᱨᱮᱫᱚ ᱠᱚ, ᱱᱚᱛᱮ ᱨᱮᱫᱚ ᱚᱱᱞᱳᱰ ᱟᱠᱚ, ᱦᱟᱱᱛᱮ ᱨᱮᱫᱚ ᱱᱟᱦᱟᱜ ᱠᱚ ᱞᱳᱰᱟ᱾ ᱟᱨ ᱪᱮᱫ ᱢᱮᱱᱟᱜ ᱟᱠᱟᱫ, ᱫᱮᱞᱟ ᱵᱚᱱ ᱪᱟᱞᱟᱣ ᱞᱮᱱ ᱜᱮ ᱚᱲᱟᱜ ᱥᱮᱫ᱾ ᱟᱨ ᱤᱱᱴᱟᱨᱵᱷᱤᱭᱩ ᱠᱚ ᱤᱫᱤ ᱠᱮᱫ ᱛᱟᱞᱮᱭᱟ ᱠᱚ᱾ ᱟᱨ ᱱᱤᱛᱚᱜ ᱫᱚ ᱱᱟᱦᱟᱜ ᱚᱲᱟᱜ ᱥᱮᱫ ᱜᱮᱞᱮ ᱪᱟᱞᱟᱜᱼᱟ᱾ ᱟᱨ ᱜᱟᱹᱰᱤ ᱠᱚ ᱱᱟᱦᱟᱜ ᱨᱮᱰᱤ ᱜᱚᱫ ᱮᱱ ᱛᱟᱞᱮᱭᱟ, ᱫᱮᱞᱟ ᱵᱚᱱ ᱪᱟᱞᱟᱜᱼᱟ᱾ ᱛᱚ ᱥᱟᱱᱟᱢ ᱠᱚ ᱱᱤᱛᱚᱜ ᱫᱚ ᱱᱟᱦᱟᱜ ᱩᱰᱩᱠ ᱦᱩᱭ ᱟᱠᱟᱱᱟ᱾ ᱟᱨ ᱱᱤᱛᱚᱜ ᱫᱚ ᱱᱟᱦᱟᱜ ᱪᱟᱞᱟᱣ ᱦᱩᱭᱩᱜ ᱠᱟᱱᱟ ᱵᱟᱦᱮᱨ ᱥᱮᱫ ᱜᱮ ᱱᱟᱦᱟᱜ᱾ ᱟᱨ ᱱᱚᱜᱼᱚ ᱱᱚᱝᱠᱟ ᱛᱟᱦᱮᱸ ᱞᱮᱱᱟ ᱱᱟᱡᱟᱨᱟ ᱠᱳᱢᱯᱟᱱᱤ ᱫᱚ ᱱᱟᱦᱟᱜ ᱦᱟᱱᱟ ᱱᱚᱛᱮ ᱨᱮ ᱢᱮᱱᱟᱜ ᱟᱠᱟᱫ᱾ ᱟᱨ ᱱᱚᱜᱼᱚ ᱱᱚᱣᱟ ᱠᱚᱨᱮ ᱱᱚᱜᱼᱚ ᱱᱚᱸᱰᱮ ᱫᱚ ᱱᱟᱦᱟᱜ ᱢᱮᱱ ᱜᱮᱴ ᱠᱟᱱᱟ᱾ ᱟᱨ ᱦᱟᱱᱟ ᱦᱟᱱᱛᱮ ᱱᱟᱦᱟᱜ ᱪᱟᱞᱟᱣ ᱠᱳᱢᱯᱟᱱᱤ ᱫᱚ ᱦᱟᱱᱮ ᱛᱚᱨᱟ ᱯᱮ ᱧᱮᱞ ᱫᱟᱲᱮᱭᱟᱜ ᱠᱟᱱᱟ, ᱢᱟᱨᱟᱝ ᱧᱚᱜ ᱜᱮᱭᱟ, ᱡᱟᱭᱜᱟ ᱦᱚᱸ ᱱᱟᱦᱟᱜ ᱢᱟᱨᱟᱝ ᱧᱚᱜ ᱜᱮᱭᱟ᱾ ᱟᱨ ᱱᱚᱸᱰᱮ ᱫᱚ ᱱᱟᱦᱟᱜ ᱩᱰᱩᱠᱚᱜ ᱞᱟᱹᱜᱤᱫ ᱟᱹᱞᱤᱧ ᱱᱟᱦᱟᱜ᱾ ᱪᱟᱞᱟᱣ ᱦᱩᱭᱱᱟ ᱠᱚ ᱪᱮᱛᱮ? ᱠᱚ ᱱᱤᱛᱚᱜ ᱫᱚ ᱱᱟᱦᱟᱜ ᱨᱩᱣᱟᱹᱲ ᱦᱩᱭᱩᱜ ᱠᱟᱱᱟ᱾ ᱟᱨ ᱤᱱᱴᱟᱨᱵᱷᱤᱭᱩ ᱠᱚ ᱮᱢ ᱦᱩᱭ ᱠᱮᱜᱼᱟ, ᱟᱨ ᱡᱟᱦᱟᱸ ᱠᱤ ᱪᱮᱫ ᱠᱚ ᱱᱟᱦᱟᱜ ᱞᱟᱜᱟᱣ ᱮᱱᱟ, ᱚᱱᱟ ᱠᱚ ᱱᱟᱦᱟᱜ ᱚᱲᱟᱜ ᱨᱤᱧ ᱞᱟᱹᱭᱟ᱾ ᱟᱨ ᱱᱤᱛᱚᱜ ᱫᱚ ᱱᱟᱦᱟᱜ ᱡᱳᱨᱥᱳᱨ ᱫᱟᱠᱟ ᱠᱚ ᱱᱟᱦᱟᱜ ᱨᱮᱸᱜᱮᱡ ᱪᱟᱵᱟ ᱟᱠᱟᱫ ᱞᱮᱭᱟ, ᱚᱲᱟᱜ ᱥᱮᱫ ᱜᱮ ᱪᱟᱞᱟᱜ ᱠᱟᱱᱟᱞᱮ᱾ ᱫᱮᱞᱟ ᱵᱚᱱ, ᱱᱚᱣᱟ ᱫᱚ ᱱᱟᱦᱟᱜ ᱦᱩᱭᱩᱜ ᱠᱟᱱᱟ, ᱱᱚᱣᱟ ᱮᱨᱤᱭᱟ ᱫᱚ ᱱᱟᱦᱟᱜ ᱟᱹᱰᱤ ᱡᱷᱟᱹᱞ ᱛᱟᱺᱜᱤ ᱛᱟᱺᱜᱤ ᱛᱮ ᱪᱟᱞᱟᱜ ᱠᱟᱱᱟ᱾ ᱟᱨ ᱫᱮᱞᱟ ᱵᱚᱱ ᱞᱮᱜᱮ ᱵᱟᱝ᱾ ᱱᱚᱰᱮ ᱫᱟᱜ ᱠᱚ ᱱᱟᱦᱟᱜ ᱧᱩ ᱵᱟᱲᱟ ᱦᱩᱭᱮᱱ ᱛᱮ ᱚᱱᱟ ᱫᱚᱠᱟᱱ ᱨᱮ, ᱟᱨ ᱱᱤᱛᱚᱜ ᱫᱚ ᱱᱟᱦᱟᱜ ᱞᱤᱧ ᱚᱲᱟᱜ ᱥᱮᱫ ᱜᱮᱞᱤᱧ ᱪᱟᱞᱟᱣ ᱦᱩᱭᱩᱜ ᱠᱟᱱᱟ᱾ ᱟᱨ ᱫᱮᱞᱟ ᱵᱚ ᱚᱲᱟᱜ ᱥᱮᱫ ᱨᱮᱜᱮ ᱵᱚᱱ ᱧᱟᱯᱟᱢᱟ, ᱫᱮᱞᱟ ᱵᱚᱱ ᱪᱟᱞᱟᱣ ᱞᱮᱱ᱾ ᱪᱟᱞᱟᱜ ᱠᱟᱱ ᱜᱮᱭᱟᱞᱮ ᱱᱟᱦᱟᱜ ᱚᱲᱟᱜ ᱛᱮ, ᱟᱨ ᱦᱮᱡ ᱦᱮᱡ ᱛᱮ ᱟᱹᱭᱩᱵ ᱜᱚᱫ ᱱᱟᱞᱮ᱾ ᱟᱨ ᱱᱚᱣᱟ ᱠᱚ ᱱᱚᱜᱼᱚᱭ ᱫᱚ DSLR ᱢᱮᱱᱟᱜ ᱟᱠᱟᱫ, ᱱᱚᱜᱼᱚᱭ ᱛᱚᱨᱟ DSLR ᱤᱧ ᱜᱚᱜ ᱟᱠᱟᱫ᱾ ᱟᱨ ᱯᱷᱳᱴᱳ ᱵᱟᱲᱟ ᱦᱟᱛᱮᱫ ᱜᱮ ᱰᱮᱨᱤ ᱵᱟᱲᱟ ᱦᱩᱭᱱᱟ᱾ ᱟᱨ ᱱᱤᱛᱚᱜ ᱫᱚ ᱱᱟᱦᱟᱜ ᱚᱲᱟᱜ ᱥᱮᱫ ᱜᱮ ᱪᱟᱞᱟᱣ ᱦᱩᱭᱩᱜ ᱠᱟᱱᱟ᱾ ᱟᱨ ᱡᱚᱴᱟᱣ ᱜᱤᱫᱽᱨᱟᱹ ᱛᱟᱹᱠᱤᱱ ᱯᱟᱹᱪᱷᱞᱟᱹ ᱟᱠᱟᱱᱟ ᱠᱤᱱ, ᱟᱨ ᱤᱧ ᱢᱟ ᱢᱟᱲᱟᱝ ᱛᱮ ᱡᱳᱨᱤᱧ ᱪᱟᱹᱞᱩ ᱟᱹᱜᱩ ᱟᱛᱮᱫ ᱦᱮᱡ ᱮᱱᱟᱹᱧ᱾ ᱟᱨ ᱰᱮᱨᱤ ᱵᱟᱲᱟᱭᱮᱱᱟᱞᱮ᱾ ᱟᱨ ᱱᱤᱛᱚᱜ ᱫᱚ ᱱᱟᱦᱟᱜ ᱡᱚᱴᱟᱣ ᱜᱤᱫᱽᱨᱟᱹᱣᱟᱜ ᱜᱮ ᱱᱟᱦᱟᱜ ᱯᱟᱹᱪᱷᱞᱟᱹ ᱨᱮ ᱢᱮᱱᱟᱜ ᱟᱠᱟᱫᱮᱭᱟ᱾ ᱟᱫᱚ ᱦᱤᱡᱩᱜ ᱠᱟᱱᱟ ᱱᱟᱦᱟᱜ ᱛᱤᱦᱤᱧ ᱨᱮ, ᱛᱟᱺᱜᱤ ᱧᱚᱜ ᱠᱤᱱᱟ ᱵᱚᱱ, ᱤᱱᱟᱹ ᱯᱚᱨᱮ ᱚᱲᱟᱜ ᱨᱮ ᱱᱟᱦᱟᱜ ᱵᱚᱱ ᱧᱟᱯᱟᱢᱟ᱾ ᱫᱮᱞᱟ ᱵᱚᱱ ᱛᱚᱵᱮ᱾ ᱥᱮᱴᱮᱨ ᱦᱩᱭᱱᱟ ᱱᱟᱦᱟᱜ ᱚᱲᱟᱜ ᱛᱮ᱾ ᱟᱨ ᱛᱮᱦᱮᱧ ᱫᱚ ᱱᱟᱦᱟᱜ ᱤᱧ ᱥᱟᱶᱛᱮ ᱢᱮᱱᱟᱜ ᱟᱠᱟᱫᱮᱭᱟ ᱠᱩᱱᱩ, ᱟᱨ ᱠᱩᱱᱩ ᱢᱮᱱᱟᱜ ᱟᱠᱟᱫᱮᱭᱟ᱾ ᱵᱞᱚᱜ ᱫᱚᱧ ᱢᱩᱪᱟᱹᱫᱟ, ᱟᱨ ᱵᱞᱚᱜ ᱢᱩᱪᱟᱹᱫ ᱢᱟᱲᱟᱝ ᱨᱮ ᱤᱧ ᱯᱟᱦᱴᱟ ᱠᱷᱚᱱ ᱫᱚ ᱡᱚᱦᱟᱨ ᱜᱮ᱾ ᱱᱮᱠᱥᱴ ᱵᱞᱚᱜ ᱨᱮ ᱵᱚᱱ ᱧᱟᱯᱟᱢᱟ᱾ ᱡᱩᱫᱤ ᱯᱮ ᱵᱞᱚᱜ ᱯᱮ ᱠᱩᱥᱤ ᱟᱠᱟᱫᱼᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱡᱚᱛᱚ ᱱᱟᱜ ᱜᱟᱯᱟ ᱜᱮ ᱱᱟᱜ ᱤᱧ ᱞᱟᱹᱭ ᱟᱯᱮ᱾ ᱵᱟᱭ ᱵᱟᱭ ᱡᱚᱛᱚ ᱠᱚᱜᱮ᱾ ᱟᱨ ᱤᱧᱟᱹᱜ ᱵᱞᱚᱜ ᱨᱮᱫᱚ ᱥᱟᱵᱥᱠᱨᱟᱭᱤᱵ ᱠᱟᱜ ᱯᱮ, ᱜᱟᱯᱟ ᱵᱞᱚᱜ ᱨᱮ ᱧᱟᱢ ᱟᱯᱮ᱾ ᱵᱟᱭ ᱵᱟᱭ ᱛᱚᱵᱮ᱾